ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱟᱨ ᱛᱮᱦᱮᱧ ᱦᱚᱸ ᱱᱚᱜᱼᱚᱭ ᱡᱟᱥᱴ ᱥᱟᱡᱟᱣ ᱥᱟᱯᱲᱟᱣ ᱠᱟᱛᱮ ᱱᱟᱦᱟᱜ ᱩᱰᱩᱠ ᱦᱩᱭ ᱠᱟᱱᱟ ᱚᱲᱟᱜ ᱠᱷᱚᱱ ᱫᱚ᱾ ᱩᱰᱩᱠ ᱠᱟᱛᱮ ᱱᱚᱛᱮ ᱨᱮ ᱦᱚᱨ ᱨᱮ ᱡᱤᱨᱟᱹᱣ ᱵᱟᱲᱟ ᱦᱩᱭ ᱠᱟᱱᱟ᱾ ᱟᱨ ᱪᱟᱞᱟᱣ ᱦᱩᱭᱩᱜ ᱠᱟᱱᱟ ᱦᱟᱸᱜ, ᱚᱱᱟ ᱫᱚ ᱦᱟᱸᱜ ᱞᱟᱹᱭ ᱛᱟᱵᱚᱱᱟ ᱱᱩᱭ ᱢᱮᱰᱟᱢ ᱜᱮ᱾ ᱯᱞᱤᱡᱽ ᱠᱟᱢ ᱤᱱ᱾ ᱛᱟᱦᱮᱸ ᱠᱟᱱ ᱛᱟᱵᱚᱱᱟ ᱱᱚᱰᱮ᱾ ᱟᱨ ᱱᱩᱠᱤᱱ ᱠᱤᱱ ᱞᱟᱹᱭ ᱥᱟᱰᱮ ᱟᱵᱚᱱᱟ ᱚᱠᱟᱛᱮ ᱦᱟᱸᱜ ᱞᱤᱧ ᱪᱟᱞᱟᱜ ᱠᱟᱱᱟ, ᱚᱠᱟ ᱛᱮᱞᱟᱝ ᱪᱟᱞᱟᱜ ᱠᱟᱱᱟ? ᱢᱟᱲᱟᱝ ᱨᱮ ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱚᱞᱤᱧ ᱪᱟᱞᱟᱜ ᱠᱟᱱᱟ ᱤᱧ ᱟᱭᱳ ᱛᱟᱠᱚ ᱴᱷᱮᱱ᱾ ᱚᱸᱰᱮ ᱠᱷᱚᱱ ᱞᱤᱧ ᱪᱟᱞᱟᱜᱼᱟ ᱦᱟᱸᱜ ᱤᱧ ᱫᱤᱫᱤ ᱛᱟᱠᱚ ᱴᱷᱮᱱ ᱵᱷᱚᱠᱛᱟ ᱧᱮᱞ᱾ ᱛᱮᱦᱮᱧ ᱫᱚ ᱵᱟᱹᱞᱤ ᱡᱟᱛᱨᱟ ᱠᱟᱱᱟ ᱛᱮᱦᱮᱧ ᱫᱚ᱾ ᱪᱮᱫ ᱠᱚ ᱞᱟᱹᱭᱟ, ᱦᱮᱸ ᱥᱮ, ᱵᱷᱚᱠᱛᱟ ᱥᱮ ᱢᱚᱠᱛᱟ ᱠᱚ ᱧᱮᱞ ᱠᱚ ᱞᱟᱹᱭᱟ᱾ ᱟᱨ ᱛᱮᱦᱮᱧ ᱫᱚ ᱦᱟᱸᱜ ᱪᱟᱞᱟᱜ ᱠᱟᱱᱟᱞᱤᱧ ᱦᱟᱸᱜ ᱠᱟᱹᱴᱤᱡ ᱞᱚᱢᱵᱟ ᱧᱚᱜ ᱜᱮᱭᱟ ᱥᱚᱯᱷᱚᱨ ᱥᱮ᱾ ᱱᱚᱰᱮ ᱞᱟᱝ ᱪᱟᱞᱟᱜᱼᱟ, ᱟᱭᱳ ᱛᱟᱠᱚ ᱴᱷᱮᱱ ᱞᱟᱝ ᱪᱟᱞᱟᱜᱼᱟ, ᱟᱨ ᱱᱚᱰᱮ ᱠᱷᱚᱱ ᱞᱟᱝ ᱪᱟᱞᱟᱜᱼᱟ ᱦᱟᱸᱰᱮ ᱦᱟᱸᱜ, ᱦᱮᱸ ᱥᱮ, ᱥᱩᱲᱩ ᱵᱷᱟᱹᱭ ᱛᱟᱠᱚ ᱴᱷᱮᱱ ᱥᱮ᱾ ᱤᱧ ᱫᱚ ᱪᱮᱫ ᱞᱤᱧ ᱞᱟᱹᱭᱟ? ᱦᱳᱭ, ᱥᱩᱲᱩ ᱵᱷᱟᱹᱭ ᱛᱟᱠᱚ᱾ ᱟᱡᱷᱱᱟᱨᱤᱧ ᱛᱟᱠᱚ ᱴᱷᱮᱱ᱾ ᱦᱳᱭ᱾ ᱦᱮᱸ ᱥᱮ? ᱦᱳᱭ᱾ ᱴᱷᱤᱠ ᱜᱮᱭᱟ ᱛᱚ᱾ ᱟᱨ ᱵᱟᱯᱞᱟ ᱠᱚ, ᱡᱟᱦᱟᱸ ᱠᱚᱯᱮ ᱵᱟᱯᱞᱟ ᱟᱠᱟᱱ ᱛᱟᱵᱚᱱᱟ, ᱱᱟᱣᱟ ᱱᱟᱣᱟ ᱥᱟᱹᱜᱟᱹᱭ ᱠᱚ ᱪᱮᱫ ᱠᱟᱜ ᱛᱟᱵᱚᱱ ᱯᱮ, ᱵᱟᱝᱠᱷᱟᱱ ᱦᱟᱧᱦᱟᱨ ᱦᱩᱧᱦᱟᱨ ᱪᱮᱫ ᱠᱚ ᱦᱮᱸ ᱥᱮ ᱵᱟᱝ? ᱢᱟᱱᱮ, ᱥᱟᱹᱜᱟᱹᱭ ᱟᱹᱰᱤ ᱨᱚᱠᱚᱢ ᱢᱮᱱᱟᱜ ᱛᱟᱵᱚᱱᱟ ᱟᱵᱚ ᱥᱟᱱᱛᱟᱲ ᱥᱚᱢᱟᱡᱽ ᱨᱮ ᱥᱮ, ᱱᱚᱣᱟ ᱥᱟᱹᱜᱟᱹᱭ ᱱᱤᱦᱟᱹᱛᱤ ᱟᱵᱚ ᱥᱟᱹᱜᱟᱹᱭ ᱵᱟᱲᱟᱭ ᱫᱚᱨᱠᱟᱨ᱾ ᱟᱨ ᱱᱚᱰᱮ ᱱᱟᱹᱭᱦᱟᱹᱨ ᱦᱚᱸ ᱟᱹᱰᱤ ᱫᱤᱱ ᱠᱷᱚᱱ ᱵᱟᱝ ᱪᱟᱞᱟᱣ ᱵᱟᱲᱟ ᱦᱩᱭ ᱠᱟᱱᱟ, ᱞᱟᱜᱽᱵᱷᱟᱜᱽ ᱛᱤᱱᱟᱹᱜ ᱜᱟᱱ ᱦᱩᱭᱱᱟ, 2 ᱪᱟᱸᱫᱚ ᱜᱟᱱ ᱦᱩᱭᱱᱟ ᱯᱟᱞᱮ, 2 ᱪᱟᱸᱫᱚ ᱜᱟᱱ ᱵᱟᱝ ᱪᱟᱞᱟᱣ ᱵᱟᱲᱟ ᱦᱩᱭ ᱠᱟᱱᱟ᱾ ᱛᱚ ᱦᱮᱡ ᱥᱮᱱ ᱫᱚ ᱦᱮᱡ ᱥᱮᱱ ᱦᱩᱭ ᱠᱟᱱᱟ, ᱢᱮᱱᱫᱚ ᱱᱚᱝᱠᱟ ᱱᱮᱣᱛᱟ ᱠᱟᱛᱮ ᱵᱟᱹᱞᱤᱧ ᱥᱮᱱ ᱠᱟᱱᱟ, ᱪᱮᱫᱟᱜ ᱥᱮ ᱡᱟᱦᱟᱸ ᱞᱮᱠᱟ ᱞᱮ ᱵᱟᱦᱟ ᱞᱮ ᱵᱚᱸᱜᱟᱭᱮᱱᱟ, ᱛᱚ ᱚᱱᱠᱟ ᱜᱮ ᱦᱟᱸᱜ ᱤᱱᱟᱹ ᱯᱚᱨᱮ ᱜᱮ ᱡᱚᱢ ᱧᱩ ᱵᱚᱱᱫ ᱮᱱᱟ ᱥᱮ, ᱟᱞᱮᱭᱟᱜ ᱡᱟᱦᱟᱸ ᱯᱟᱛᱟ ᱵᱚᱸᱜᱟ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱚᱠᱟ ᱛᱮᱦᱚᱸ ᱵᱟᱹᱞᱤᱧ ᱪᱟᱞᱟᱣ ᱠᱟᱱᱟ, ᱯᱮᱲᱟ ᱦᱤᱨᱤ ᱜᱮ ᱵᱟᱹᱞᱤᱧ ᱥᱮᱱ ᱵᱟᱲᱟ ᱟᱠᱟᱱᱟ᱾ ᱛᱮᱦᱮᱧ ᱚᱱᱟ ᱠᱷᱟᱹᱛᱤᱨ ᱞᱤᱧ ᱩᱰᱩᱠ ᱠᱟᱱᱟ ᱱᱚᱜᱼᱚᱭ ᱵᱟᱹᱞᱤ ᱡᱟᱛᱨᱟ᱾ ᱛᱮᱦᱮᱧ ᱫᱚ ᱦᱟᱸᱜ 15 ᱛᱟᱹᱨᱤᱠᱷ ᱠᱟᱱᱟ᱾ ᱟᱨ ᱡᱟᱦᱟᱱᱟᱜ ᱠᱚ ᱞᱟᱹᱭ ᱢᱮ, ᱟᱹᱰᱤ ᱫᱤᱱ ᱯᱚᱨᱮ ᱟᱢ ᱵᱞᱚᱜ ᱨᱮᱢ ᱦᱤᱡᱩᱜ ᱠᱟᱱᱟ, ᱱᱚᱰᱮ ᱞᱟᱹᱭ ᱢᱮ᱾ ᱱᱚᱰᱮ ᱤᱧ ᱟᱭᱳ ᱛᱟᱠᱚ ᱴᱷᱮᱱ ᱟᱹᱰᱤ ᱫᱤᱱ ᱯᱚᱨᱮ, ᱢᱟᱲᱟᱝ ᱢᱟ ᱵᱟᱦᱟ ᱞᱮ ᱵᱚᱸᱜᱟ ᱠᱮᱫ ᱠᱷᱟᱱ, ᱤᱱᱟᱹ ᱯᱚᱨᱮ ᱟᱫᱚ ᱡᱚᱢ ᱧᱩ ᱵᱟᱭ ᱜᱟᱱ ᱞᱮᱱᱟ ᱯᱟᱛᱟ ᱵᱚᱸᱜᱟ ᱤᱭᱟᱹᱛᱮ, ᱟᱫᱚ ᱵᱟᱹᱞᱤᱧ ᱪᱟᱞᱟᱜ ᱠᱟᱱ ᱛᱟᱦᱮᱸᱫ ᱯᱮᱲᱟ ᱦᱤᱨᱤ ᱠᱚ᱾ ᱟᱨ ᱵᱟᱱᱟ ᱦᱚᱲ ᱜᱮ ᱱᱚᱜᱼᱚᱭ ᱱᱚᱝᱠᱟ ᱦᱟᱸᱜ ᱪᱚᱥᱢᱟ ᱤᱧ ᱦᱚᱧ ᱦᱚᱨᱚᱜ ᱞᱮᱫ ᱜᱮᱭᱟ, ᱮᱱᱛᱮ ᱛᱩᱫ ᱧᱚᱜ ᱟᱠᱟᱫ ᱛᱟᱵᱚᱱᱟ ᱥᱮ ᱱᱚᱣᱟ ᱥᱤᱛᱩᱝ ᱤᱭᱟᱹᱛᱮ ᱫᱟᱨᱮ ᱵᱩᱴᱟᱹ ᱦᱮᱢᱟᱞ ᱨᱮ᱾ ᱠᱟᱹᱲᱤ ᱠᱚᱫᱚ ᱵᱟᱹᱧ ᱠᱟᱹᱲᱤ ᱦᱚᱪᱚ᱾ ᱟᱨ ᱥᱟᱱᱟᱢ ᱦᱚᱲ ᱯᱮ ᱞᱟᱹᱭ ᱛᱟᱵᱚᱱᱟ, ᱯᱟᱞᱮ ᱢᱚᱱᱮ ᱢᱚᱱᱮ ᱛᱮᱯᱮ ᱞᱟᱹᱭᱮᱜᱼᱟ, ᱪᱷᱟᱠᱩᱱᱟ ᱫᱚ ᱟᱢᱟᱜ ᱰᱨᱮᱥ ᱠᱚᱫᱚ ᱢᱮᱱᱟᱜ ᱛᱟᱢᱟ ᱥᱮ ᱵᱟᱝ, ᱜᱚᱧᱡᱤ ᱠᱚᱫᱚ ᱢᱮᱱᱟᱜ ᱛᱟᱢᱟ ᱥᱮ ᱵᱟᱝᱟ, ᱡᱟᱢᱟ ᱠᱚᱫᱚ ᱢᱮᱱᱟᱜ ᱛᱟᱢᱟ ᱥᱮ ᱵᱟᱝ, ᱱᱤᱭᱟᱹ ᱛᱮᱜᱮ ᱫᱤᱱ ᱟᱢᱟᱜ ᱵᱞᱚᱜ ᱤᱧ ᱦᱤᱡᱩᱜ ᱠᱟᱱᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ, ᱡᱟᱢᱟ ᱫᱚᱛᱚ ᱠᱚ ᱢᱮᱱᱟᱜ ᱜᱮᱭᱟ ᱟᱹᱰᱤ ᱜᱟᱱ, ᱦᱮᱸ ᱥᱮ᱾ ᱛᱚ ᱤᱧᱟᱹᱜ ᱫᱚ ᱡᱚᱛᱚ ᱠᱷᱚᱱ ᱯᱷᱮᱵᱟᱨᱮᱴ ᱢᱮᱱᱟᱜᱼᱟ, ᱢᱮᱱᱫᱚ ᱜᱚᱧᱡᱤ ᱜᱤᱧ ᱠᱩᱥᱤᱭᱟᱜᱼᱟ᱾ ᱱᱚᱝᱠᱟᱱ ᱠᱚᱴᱚᱱ ᱜᱚᱧᱡᱤ, ᱦᱮᱸ ᱥᱮ, ᱯᱞᱮᱱ ᱵᱟᱞᱟ᱾ ᱟᱨ ᱡᱟᱢᱟ ᱠᱚ ᱫᱚᱛᱚ ᱠᱚ ᱢᱮᱱᱟᱜ ᱜᱮ ᱛᱤᱧᱟᱹ, ᱥᱤᱞᱟᱹᱭ ᱦᱚᱪᱚ ᱞᱮᱫ ᱟᱹᱧ ᱟᱹᱰᱤ ᱜᱟᱱ᱾ ᱛᱚ ᱵᱟᱹᱧ ᱠᱩᱥᱤᱭᱟᱜᱼᱟ ᱱᱮᱛᱟᱨ ᱚᱱᱟ ᱥᱤᱛᱩᱝ ᱫᱤᱱ ᱦᱚᱸ ᱟᱨ ᱨᱟᱵᱟᱝ ᱫᱤᱱ ᱦᱚᱸ ᱵᱟᱹᱧ ᱠᱩᱥᱤ ᱫᱷᱟᱨᱟᱜ ᱜᱮᱭᱟ ᱡᱟᱢᱟ ᱫᱚ᱾ ᱟᱹᱰᱤ ᱫᱤᱠᱠᱚᱛ ᱫᱷᱟᱨᱟᱧ ᱵᱩᱡᱷᱟᱹᱣᱟ, ᱵᱩᱛᱟᱹᱢ ᱞᱟᱜᱟᱣ ᱢᱮ, ᱪᱮᱫ ᱪᱤᱠᱟᱹᱭ ᱢᱮ, ᱟᱨ ᱡᱷᱟᱹᱵᱩᱞ ᱡᱷᱟᱹᱵᱩᱞ ᱮᱴᱟᱜ ᱜᱮ, ᱦᱮᱸ ᱥᱮ᱾ ᱟᱨ ᱤᱧ ᱢᱟ ᱠᱟᱹᱴᱤᱡ ᱢᱚᱴᱟ ᱧᱚᱜ ᱜᱮᱭᱟ ᱥᱮ, ᱟᱨ ᱜᱚᱧᱡᱤ ᱠᱷᱟᱱ ᱫᱚ ᱦᱟᱨᱟᱲ ᱠᱮᱫ ᱟᱢ, ᱪᱚᱞᱚ, ᱡᱟᱦᱟᱸ ᱥᱮᱱ ᱮᱢ ᱪᱟᱞᱟᱜ ᱠᱟᱱᱟ, ᱪᱚᱞᱚ᱾ ᱛᱚ ᱢᱮᱱᱟᱜ ᱜᱮᱛᱤᱧᱟ ᱚᱱᱟ ᱜᱚᱧᱡᱤ, ᱵᱟᱨ ᱨᱚᱠᱚᱢᱟᱜ ᱢᱮᱱᱟᱜ ᱜᱮᱭᱟ, ᱟᱨ ᱡᱚᱛᱚ ᱫᱷᱟᱨᱟ ᱜᱮ ᱵᱟᱨᱭᱟ ᱠᱚᱛᱮ ᱡᱚᱲᱟ ᱡᱚᱲᱟᱧ ᱦᱟᱛᱟᱣᱟ ᱤᱧ ᱫᱚ, ᱦᱮᱸ ᱥᱮ᱾ ᱡᱟᱦᱟᱸ ᱨᱤᱧ ᱦᱟᱛᱟᱣᱟ, ᱡᱚᱲᱟ ᱡᱚᱲᱟᱧ ᱦᱟᱛᱟᱣᱟ, ᱡᱟᱹᱥᱛᱤ ᱫᱟᱢᱟᱜ ᱫᱚ ᱵᱟᱝᱟ᱾ 150-200 ᱵᱷᱤᱛᱨᱤ ᱨᱮ ᱢᱤᱫᱴᱟᱝ ᱯᱟᱲᱟᱜᱼᱟ, ᱡᱚᱲᱟ ᱠᱷᱟᱱ ᱫᱚ 300᱾ ᱟᱵᱚ ᱫᱚ ᱱᱚᱣᱟ ᱥᱚᱥᱛᱟ ᱜᱮᱵᱚᱱ ᱦᱚᱨᱚᱜᱟ᱾ ᱛᱚ ᱱᱚᱣᱟ ᱛᱮᱦᱮᱧ ᱥᱟᱯᱷᱟ ᱠᱮᱫ ᱠᱷᱟᱱ, ᱛᱮᱦᱮᱧ ᱦᱚᱨᱚᱜ ᱠᱟᱜ ᱠᱷᱟᱱ ᱦᱟᱱᱟ ᱥᱟᱯᱷᱟ ᱟᱠᱟᱱ, ᱦᱟᱱᱟ ᱨᱚᱦᱚᱲᱚᱜᱼᱟ, ᱵᱮᱥ ᱦᱟᱱᱟᱧ ᱦᱚᱨᱚᱜᱟ᱾ ᱟᱫᱚ ᱡᱟᱦᱟᱸ ᱫᱚᱠᱚ ᱞᱟᱹᱭᱟ ᱵᱟᱝᱟ ᱱᱩᱭᱟᱜ ᱜᱚᱧᱡᱤ ᱫᱚ ᱢᱤᱫᱴᱟᱝ ᱜᱮ ᱛᱟᱭᱟ, ᱦᱮᱸ ᱥᱮ? ᱛᱚ ᱢᱤᱫᱴᱟᱝ ᱫᱚ ᱵᱟᱝ, ᱵᱟᱨᱭᱟ ᱯᱮᱭᱟ ᱜᱮ ᱢᱮᱱᱟᱜᱼᱟ ᱜᱚᱧᱡᱤ ᱫᱚ, ᱟᱨ ᱡᱟᱢᱟ ᱠᱚ ᱢᱮᱱᱟᱜ ᱜᱮᱭᱟ ᱚᱵᱚᱥᱥᱚ᱾ ᱱᱚᱝᱠᱟ ᱢᱤᱫ ᱠᱟᱞᱟᱨᱟᱜ ᱜᱮ ᱢᱮᱱᱟᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱤᱧ ᱪᱟᱞᱟᱜᱼᱟ᱾ ᱦᱚᱨᱚ ᱵᱚᱨᱚ ᱪᱟᱵᱟ ᱟᱠᱟᱱᱟ, ᱢᱮᱰᱟᱢ ᱞᱟᱹᱭᱮᱫᱼᱟ ᱛᱤ ᱨᱮᱞᱟᱝ ᱪᱟᱞᱟᱜᱼᱟ ᱢᱮᱱᱛᱮ, ᱟᱨ ᱟᱹᱰᱤ ᱡᱳᱨ ᱥᱤᱛᱩᱝ ᱟᱠᱟᱫ, ᱡᱟᱨᱟᱞ ᱡᱟᱨᱟᱞ ᱥᱤᱛᱩᱝ ᱨᱮ ᱯᱮᱨᱟᱭ᱾ ᱡᱟᱥᱴ ᱯᱷᱟᱭᱱᱟᱞ ᱱᱤᱛᱚᱜ ᱥᱮᱴᱮᱨ ᱦᱩᱭ ᱠᱟᱱᱟ ᱦᱟᱸᱜ ᱱᱚᱰᱮ ᱱᱟᱹᱭᱦᱟᱹᱨ, ᱦᱮᱸ ᱥᱮ᱾ ᱟᱫᱚ ᱟᱹᱰᱤ ᱡᱳᱨ ᱜᱮ ᱥᱤᱛᱩᱝ ᱠᱟᱱᱟ, ᱥᱤᱛᱩᱝ ᱢᱟ ᱠᱚᱲᱟ, ᱪᱮᱫ ᱤᱧ ᱞᱟᱹᱭ ᱛᱟᱵᱚᱱᱟ, ᱚᱱᱠᱟ ᱥᱤᱛᱩᱝ ᱛᱮ ᱢᱟᱱᱮ ᱢᱮᱫ ᱠᱚᱦᱚᱸ ᱟᱨ ᱱᱚᱛᱮ ᱵᱚᱦᱚᱜ ᱠᱚᱦᱚᱸ ᱞᱚᱞᱚ ᱪᱟᱵᱟᱜ ᱠᱟᱱᱟ᱾ ᱴᱷᱤᱠ ᱜᱮᱭᱟ, ᱦᱟᱯᱮ ᱱᱤᱛᱚᱜ ᱫᱚ ᱚᱲᱟᱜ ᱥᱮᱱ ᱵᱚᱞᱚ ᱧᱚᱜᱚᱜᱼᱟ, ᱱᱚᱰᱮ ᱠᱟᱹᱴᱤᱡ ᱤᱫᱤ ᱛᱚᱨᱟᱭᱟ ᱥᱟᱢᱟᱱ ᱱᱚᱰᱮ ᱠᱷᱚᱱ, ᱟᱨ ᱫᱮᱠᱷᱟᱣ ᱟᱯᱮ ᱛᱟᱵᱚᱱᱟᱹᱧ᱾ ᱟᱨ ᱩᱱᱤ ᱢᱮᱰᱟᱢ ᱫᱚ ᱵᱚᱞᱚᱭᱮᱱᱟ ᱠᱷᱟᱲᱯᱟᱪᱟᱣ ᱯᱨᱚᱛᱷᱚᱢ ᱨᱮᱜᱮ, ᱦᱚᱦᱚ ᱦᱚᱸ ᱵᱟᱭ ᱦᱚᱦᱚ ᱠᱟᱫᱤᱧᱟ᱾ ᱱᱚᱜᱼᱚ ᱱᱚᱝᱠᱟ ᱡᱟᱥᱴ ᱚᱲᱟᱜ ᱠᱚ ᱵᱮᱱᱟᱣᱮᱫᱼᱟ, ᱱᱚᱜᱼᱚᱭ ᱦᱟᱸᱜ ᱱᱚᱛᱮ ᱠᱟᱸᱛ ᱠᱚ ᱨᱟᱠᱟᱵ ᱟᱠᱟᱫᱼᱟ᱾ ᱟᱨ ᱱᱚᱛᱮ ᱢᱟ ᱱᱚᱜᱼᱚᱭ ᱦᱟᱸᱜ ᱠᱩᱞᱦᱤ ᱯᱟᱥᱴᱟ ᱠᱟᱱᱟ᱾ ᱛᱚ ᱱᱚᱜᱼᱚ ᱱᱚᱝᱠᱟ᱾ ᱱᱤᱛᱚᱜ ᱫᱚ ᱦᱟᱸᱜ ᱱᱚᱜᱼᱚᱭ ᱫᱩᱲᱩᱵ ᱦᱩᱭ ᱠᱟᱱᱟ ᱯᱟᱨᱠᱚᱢ ᱨᱮ᱾ ᱟᱹᱰᱤ ᱫᱤᱱ ᱠᱷᱚᱱ᱾ ᱟᱹᱰᱤ ᱫᱤᱱ ᱯᱚᱨᱮ, 3-4 ᱢᱟᱥ᱾ 3-4 ᱢᱟᱹᱦᱱᱟᱹ, ᱢᱟᱱᱮ 3-4 ᱪᱟᱸᱫᱚ᱾ ᱢᱟᱹᱦᱱᱟᱹ ᱫᱚ ᱦᱤᱱᱫᱤ ᱛᱮ ᱞᱟᱹᱭ ᱠᱮᱫᱟ᱾ ᱱᱚᱛᱮ ᱨᱮ ᱱᱚᱣᱟ ᱵᱤᱞᱰᱤᱝ ᱚᱲᱟᱜ ᱠᱚ ᱵᱮᱱᱟᱣᱮᱫᱼᱟ᱾ ᱪᱮᱫ ᱞᱮᱠᱟ? ᱴᱷᱤᱠ ᱜᱮᱭᱟ ᱛᱚᱵᱮ᱾ ᱟᱹᱰᱤ ᱡᱟᱹᱥᱛᱤ ᱵᱟᱹᱞᱤᱧ ᱰᱮᱨᱤᱭᱟ ᱦᱟᱸᱜ, 5-10 ᱢᱤᱱᱤᱴ ᱫᱟᱜ ᱠᱚ ᱧᱩ ᱵᱟᱲᱟ ᱠᱟᱛᱮ ᱪᱟᱞᱟᱜ ᱦᱩᱭᱩᱜᱼᱟ᱾ ᱟᱨ ᱥᱚᱯᱷᱚᱨ ᱟᱹᱰᱤ ᱞᱚᱢᱵᱟ ᱜᱮᱭᱟ᱾ ᱱᱤᱛᱚᱜ ᱪᱮᱫ ᱦᱚᱸ ᱢᱟᱱᱮ ᱟᱹᱣᱨᱤ ᱪᱤᱠᱟᱹᱜᱼᱟ᱾ ᱞᱟᱹᱭ ᱠᱷᱟᱡ ᱫᱚ ᱚᱲᱟᱜ ᱨᱮᱜᱮ ᱢᱮᱱᱟᱜ ᱞᱤᱧᱟ ᱱᱤᱛᱚᱜ ᱦᱚᱸ, ᱥᱮ ᱪᱮᱫ? ᱚᱲᱟᱜ ᱨᱮᱜᱮ ᱢᱮᱱᱟᱜ ᱞᱤᱧᱟ᱾ ᱪᱟᱞᱟᱜ ᱦᱩᱭᱩᱜ ᱞᱟᱹᱜᱤᱫ ᱵᱤᱦᱤᱸᱫᱟᱹ, ᱮᱱᱟᱝ ᱢᱟ ᱵᱟᱹᱞᱤᱧ ᱞᱟᱹᱭ ᱞᱮᱫ᱾ ᱚᱱᱟ ᱪᱮᱫ ᱵᱟᱢ ᱞᱟᱹᱭ ᱠᱮᱫᱟ? ᱞᱟᱹᱭ ᱠᱮᱫ ᱫᱚᱧ, ᱤᱧ ᱫᱚ ᱚᱲᱟᱜ᱾ ᱟᱨ ᱮᱴᱟᱜ ᱵᱞᱚᱜ ᱠᱚᱨᱮ ᱧᱮᱞ ᱟᱠᱟᱫ ᱜᱮ ᱠᱚ᱾ ᱵᱤᱦᱤᱸᱫᱟᱹ ᱪᱟᱞᱟᱜ ᱦᱩᱭᱩᱜ ᱞᱟᱹᱜᱤᱫ, ᱠᱚᱯᱯᱟᱲᱟ᱾ ᱞᱚᱢᱵᱟ ᱥᱚᱯᱷᱚᱨ, ᱱᱤᱛᱚᱜ ᱢᱮᱱ ᱨᱳᱰ ᱛᱮ ᱪᱟᱞᱟᱜ ᱦᱩᱭᱩᱜᱼᱟ᱾ ᱴᱷᱤᱠ ᱜᱮᱭᱟ ᱛᱚᱵᱮ, ᱪᱟᱞᱟᱜ ᱟᱵᱚᱱ᱾ ᱟᱨ ᱱᱤᱛᱚᱜ ᱫᱚ ᱱᱚᱸᱰᱮ ᱠᱷᱚᱱ ᱪᱟᱞᱟᱣ ᱦᱩᱭᱩᱜ ᱠᱟᱱᱟ ᱦᱟᱸᱜ᱾ ᱟᱨ ᱱᱚᱸᱰᱮ ᱫᱚ ᱦᱟᱸᱜ ᱦᱩᱭᱮᱱᱟ ᱱᱤᱛᱚᱜ ᱫᱚ᱾ ᱟᱨ ᱱᱤᱛᱚᱜ ᱪᱟᱞᱟᱣ ᱦᱩᱭᱩᱜ ᱞᱟᱹᱜᱤᱫ ᱵᱤᱦᱤᱸᱫᱟᱹ, ᱦᱮᱸ ᱥᱮ᱾ ᱟᱫᱚ ᱚᱵᱚᱥᱥᱚ ᱱᱚᱛᱮ ᱨᱮ ᱠᱟᱹᱴᱤᱡ ᱠᱟᱹᱢᱤ ᱛᱟᱦᱮᱸ ᱠᱟᱱᱟ, ᱱᱚᱸᱰᱮ ᱠᱷᱚᱱ ᱥᱟᱢᱟᱱ ᱤᱫᱤ ᱦᱩᱭᱩᱜ ᱠᱟᱱᱟ, ᱵᱟᱝᱠᱷᱟᱱ ᱫᱚ ᱟᱹᱞᱤᱧ ᱫᱚ ᱥᱚᱡᱷᱮ ᱞᱤᱧ ᱪᱟᱞᱟᱣ ᱠᱚᱜᱼᱟ ᱚᱱᱟ ᱵᱤᱨ ᱵᱤᱨ ᱛᱮ ᱰᱟᱭᱨᱮᱠᱴ ᱢᱩᱰᱟᱹᱠᱟᱹᱴᱤ ᱥᱮᱫ ᱛᱮ, ᱦᱮᱸ ᱥᱮ, ᱠᱮᱞᱟᱱ ᱰᱟᱦᱟᱨ ᱛᱮ ᱥᱤᱝᱯᱩᱨ ᱥᱮᱫ ᱛᱮ᱾ ᱛᱚ ᱱᱚᱸᱰᱮ ᱠᱟᱹᱢᱤ ᱛᱟᱦᱮᱸ ᱠᱟᱱᱛᱮ ᱱᱚᱝᱠᱟ ᱛᱮᱞᱤᱧ ᱪᱟᱞᱟᱜ ᱠᱟᱱᱟ ᱦᱟᱸᱜ, ᱢᱮᱱ ᱨᱳᱰ ᱛᱮ ᱱᱤᱛᱚᱜ ᱫᱚ ᱰᱟᱭᱨᱮᱠᱴ ᱱᱚᱣᱟ ᱯᱤᱲᱩ ᱠᱚᱪᱟ ᱠᱚ, ᱥᱤᱛᱟᱹᱡᱚᱲᱤ ᱠᱚ ᱤᱫᱤ ᱠᱟᱛᱮ ᱰᱟᱭᱨᱮᱠᱴ, ᱪᱮᱫ ᱠᱚ ᱞᱟᱹᱭᱟ, ᱠᱚᱯᱲᱟ᱾ ᱟᱨ ᱦᱮᱡ ᱦᱩᱭᱱᱟ ᱡᱟᱦᱟᱸ ᱞᱮᱠᱟ ᱵᱮᱞᱵᱩᱨᱤᱭᱟ ᱴᱩ ᱡᱷᱟᱹᱨᱤᱭᱟ, ᱟᱨ ᱡᱷᱟᱹᱨᱤᱭᱟ ᱴᱩ ᱱᱤᱛᱚᱜ ᱪᱟᱞᱟᱣ ᱦᱩᱭᱩᱜ ᱠᱟᱱᱟ ᱢᱤᱦᱤᱱᱫᱟᱹ᱾ ᱛᱚ ᱴᱷᱤᱠ ᱜᱮᱭᱟ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱟᱨ ᱱᱤᱛᱚᱜ ᱟᱹᱰᱤ ᱡᱳᱨ ᱥᱤᱛᱩᱝ ᱠᱟᱱᱟ, 12:30 ᱵᱟᱡᱮ ᱦᱩᱭᱩᱜ ᱠᱟᱱᱟ᱾ ᱟᱫᱚ ᱴᱩᱯᱤ ᱠᱚ ᱞᱟᱜᱟᱣ ᱦᱩᱭᱩᱜᱼᱟ ᱟᱨ ᱛᱚᱞ ᱵᱟᱲᱟ ᱦᱩᱭᱩᱜᱼᱟ ᱢᱟᱠᱷᱟᱢᱟᱠᱷᱤ, ᱦᱮᱸ ᱥᱮ᱾ ᱟᱨ ᱪᱟᱞᱟᱣ ᱦᱩᱭᱩᱜᱼᱟ, ᱪᱮᱫ ᱮᱢ ᱪᱤᱠᱟᱹᱭᱟ, ᱪᱟᱞᱟᱣ ᱢᱟ ᱦᱩᱭᱩᱜ ᱜᱮᱭᱟ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱞᱟᱦᱟ ᱥᱮᱫ ᱧᱮᱞ ᱯᱮ, ᱵᱚᱱ ᱪᱟᱞᱟᱣ ᱞᱮᱱ ᱜᱮ᱾ ᱱᱤᱛᱚᱜ ᱦᱟᱸᱜ ᱱᱚᱜᱼᱚᱭ ᱪᱟᱞᱟᱣ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱥᱮᱴᱮᱨ ᱦᱩᱭ ᱠᱟᱱᱟ ᱵᱟᱸᱥᱫᱟ ᱪᱷᱚᱠ, ᱟᱨ ᱱᱚᱣᱟ ᱪᱷᱚᱠ ᱨᱮᱜᱮ ᱯᱮ ᱧᱮᱞ ᱫᱟᱲᱮᱭᱟᱜ ᱠᱟᱱᱟ ᱵᱤᱨ ᱥᱟᱹᱦᱤᱫ ᱜᱚᱱᱮᱥ ᱦᱟᱸᱥᱫᱟ ᱛᱟᱹᱠᱤᱱᱟᱜ ᱢᱩᱨᱛᱤ ᱢᱩᱴᱷᱟᱹᱱ᱾ ᱟᱨ ᱱᱤᱛᱚᱜ ᱫᱚ ᱥᱮᱴᱮᱨ ᱦᱩᱭ ᱠᱟᱱᱟ ᱠᱤᱲᱩᱠᱚᱪᱟ ᱳᱵᱷᱟᱨ ᱵᱨᱤᱡᱽ᱾ ᱟᱨ ᱱᱤᱛᱚᱜ ᱫᱚᱯᱮ ᱧᱮᱞ ᱫᱟᱲᱮᱭᱟᱜ ᱠᱟᱱᱟ ᱯᱤᱛᱟᱡᱩᱲᱤ ᱳᱵᱷᱟᱨ ᱵᱨᱤᱡᱽ, ᱢᱮᱱᱫᱚ ᱯᱤᱛᱟᱡᱩᱲᱤ ᱥᱮᱴᱮᱨ ᱦᱩᱭ ᱠᱟᱱᱟ᱾ ᱛᱚ ᱯᱷᱟᱭᱱᱟᱞᱤ ᱥᱮᱴᱮᱨ ᱦᱩᱭ ᱠᱟᱱᱟ ᱠᱚᱯᱲᱟ ᱴᱩᱞ ᱜᱮᱴ᱾ ᱟᱨ ᱱᱤᱛᱚᱜ ᱫᱚ ᱦᱟᱸᱜ ᱱᱚᱜᱼᱚ ᱱᱟ ᱠᱟᱪᱟ ᱨᱳᱰ ᱛᱮ ᱪᱟᱞᱟᱣ ᱦᱩᱭᱩᱜ ᱠᱟᱱᱟ ᱰᱟᱭᱨᱮᱠᱴ ᱵᱤᱸᱫᱟᱹ᱾ ᱡᱟᱥᱴ ᱥᱮᱴᱮᱨ ᱦᱩᱭ ᱠᱟᱱᱟ ᱵᱤᱸᱫᱟᱹ ᱟᱹᱛᱩ ᱛᱮ᱾ ᱟᱫᱚ ᱤᱧ ᱦᱚᱸ ᱵᱟᱹᱧ ᱴᱷᱤᱠᱟᱹᱭᱟ ᱦᱮᱡ ᱮᱱ ᱨᱮᱦᱚᱸᱧ, ᱜᱟᱹᱰᱤᱧ ᱞᱟᱜᱟ ᱠᱟᱜ ᱤᱧ ᱜᱮ᱾ ᱡᱟᱹᱯᱤᱫ ᱡᱟᱹᱯᱤᱫ ᱛᱤᱧ ᱦᱤᱡᱩᱜ ᱠᱟᱱ ᱛᱟᱦᱮᱸ ᱥᱮ ᱪᱮᱫ, ᱪᱚᱥᱢᱟ ᱠᱚ ᱦᱚᱨᱚᱜ ᱠᱟᱜᱼᱟ ᱟᱹᱰᱤ ᱡᱳᱨ᱾ ᱮᱛᱟᱱᱟᱜ ᱡᱟᱹᱯᱤᱫ ᱥᱟᱱᱟᱧ ᱠᱟᱱ ᱛᱟᱦᱮᱸᱫ ᱟᱹᱰᱤ ᱡᱳᱨ ᱜᱮ᱾ ᱚᱠᱟ ᱥᱮᱫ ᱛᱮᱞᱤᱧ ᱦᱮᱡ ᱮᱱᱟ ᱵᱟᱹᱧ ᱴᱷᱤᱠᱟᱹᱭᱮᱱᱟ᱾ ᱵᱟᱹᱧ ᱴᱷᱤᱠᱟᱹ᱾ ᱪᱟᱹᱞᱩ ᱞᱮᱜᱼᱟ, ᱵᱟᱝ ᱴᱷᱤᱠᱟᱹ ᱞᱮᱜᱼᱟ᱾ ᱟᱫᱚ ᱴᱷᱤᱠ ᱜᱮᱭᱟ, ᱱᱤᱛᱚᱜ ᱦᱟᱸᱜ ᱥᱮᱴᱮᱨ ᱦᱩᱭ ᱠᱟᱱᱟ ᱟᱹᱰᱤ ᱥᱟᱹᱨᱫᱤ ᱥᱤᱛᱩᱝ, 1:30 ᱵᱟᱡᱮ, ᱦᱮᱸ ᱥᱮ, 1:30 ᱵᱟᱡᱮ ᱠᱚ ᱢᱮᱛᱟᱜ ᱠᱟᱱᱟ ᱡᱟᱦᱟᱸ ᱫᱚ᱾ ᱵᱩᱥᱟᱹᱜ ᱟᱹᱞᱤᱧ ᱧᱮᱞ ᱛᱮ ᱫᱟᱹᱲ ᱦᱮᱡ ᱮᱱᱟᱭ, ᱦᱮᱸ ᱥᱮ᱾ ᱯᱚᱨᱤᱪᱚᱭ ᱠᱟᱹᱴᱤᱡ ᱞᱟᱹᱭ ᱛᱟᱢ, ᱟᱢᱟᱜ ᱧᱩᱛᱩᱢ ᱞᱟᱹᱭ ᱢᱮ᱾ ᱡᱟᱥᱢᱤ ᱦᱮᱢᱵᱨᱚᱢ᱾ ᱟᱹᱛᱩ ᱚᱠᱟᱨᱮ? ᱵᱤᱦᱤᱸᱫᱟᱹ᱾ ᱠᱟᱲᱤᱭᱟᱥᱚᱞ᱾ ᱵᱤᱦᱤᱸᱫᱟᱹ᱾ ᱟᱨ ᱱᱩᱠᱤᱱ ᱱᱩᱭ ᱦᱟᱸᱜ ᱤᱭᱟᱹᱭᱮᱫᱼᱟ ᱥᱟᱢᱟᱱ ᱠᱚ ᱪᱮᱫ ᱠᱚᱪᱚᱝ᱾ ᱪᱚᱞᱚ ᱚᱲᱟᱜ ᱥᱮᱫ ᱜᱮ ᱵᱚᱞᱚ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱪᱚᱞᱚ ᱪᱟᱞᱟᱜ ᱵᱤᱱ ᱪᱚ, ᱵᱮᱜᱽ ᱠᱚ ᱥᱟᱵ ᱠᱟᱛᱮ᱾ ᱵᱟᱹᱞᱤᱧ ᱪᱟᱞᱟᱜᱼᱟ᱾ ᱱᱚᱰᱮ ᱜᱮ ᱯᱟᱨᱠᱚᱢ ᱟᱹᱜᱩᱧ ᱢᱮ, ᱱᱚᱛᱮ ᱨᱮᱜᱮ ᱫᱩᱲᱩᱵᱼᱟ᱾ ᱡᱟᱹᱯᱤᱫᱟᱹᱧ ᱱᱚᱰᱮ᱾ ᱟᱫᱚ ᱠᱤᱱ ᱪᱟᱞᱟᱣᱮᱱᱟ᱾ ᱵᱟᱭ ᱵᱟᱭ, ᱴᱟᱴᱟ᱾ ᱟᱨ ᱦᱮᱡ ᱥᱟᱶ ᱛᱚᱨᱟ ᱜᱮ ᱦᱟᱺᱰᱤ ᱠᱚ ᱮᱢ ᱠᱟᱫ ᱞᱤᱧᱟ᱾ ᱦᱟᱺᱰᱤ ᱧᱩᱭᱟ, ᱠᱚᱲᱚᱡ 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 ᱦᱟᱺᱰᱤ᱾ ᱡᱟᱹᱥᱛᱤ ᱟᱞᱚᱢ ᱧᱩᱭᱟ, ᱵᱩᱞᱩᱜ ᱟᱢ᱾ ᱵᱩᱞᱩᱜᱼᱟ ᱟᱢ, ᱡᱟᱹᱥᱛᱤ ᱟᱞᱚᱢ ᱧᱩᱭᱟ᱾ ᱵᱩᱡᱷᱟᱹᱣ? ᱵᱟᱹᱧ ᱵᱩᱞᱩᱜᱼᱟ᱾ ᱪᱮᱫ ᱵᱟᱢ ᱵᱩᱞᱩᱜᱼᱟ? ᱵᱟᱹᱧ ᱵᱩᱞᱩᱜᱼᱟ᱾ ᱡᱩᱴᱤᱡ? ᱡᱩᱴᱤᱡ ᱠᱚ ᱵᱟᱝ ᱜᱮ᱾ ᱟᱨ ᱱᱤᱛᱚᱜ ᱡᱟᱥᱴ ᱥᱮᱴᱮᱨ ᱦᱩᱭ ᱠᱟᱱᱟ, ᱥᱮᱴᱮᱨ ᱠᱟᱛᱮ ᱫᱟᱜ ᱠᱚ ᱧᱩ ᱵᱟᱲᱟ ᱦᱩᱭᱱᱟ, ᱜᱚᱰ ᱡᱚᱦᱟᱨ ᱠᱚ ᱦᱩᱭᱱᱟ᱾ ᱟᱫᱚ ᱠᱟᱹᱴᱤᱡ ᱨᱮᱥᱴ ᱧᱚᱜ ᱦᱩᱭᱩᱜᱼᱟ, ᱟᱹᱰᱤ ᱡᱳᱨ ᱜᱮ ᱥᱤᱛᱩᱝ ᱵᱩᱡᱷᱟᱹᱜ ᱠᱟᱱ ᱛᱟᱦᱮᱸ ᱥᱮ᱾ ᱪᱮᱫ ᱞᱮᱠᱟᱢ ᱵᱩᱡᱷᱟᱹᱣᱮᱫ ᱠᱟᱱ ᱛᱟᱦᱮᱸ? ᱵᱮᱥ ᱜᱮ᱾ ᱟᱫᱚ ᱫᱚᱢᱮ ᱥᱤᱛᱩᱝ ᱤᱧ ᱦᱮᱡ ᱮᱱᱟ ᱥᱮ, ᱟᱫᱚ ᱫᱚᱢᱮ ᱩᱫᱽᱜᱟᱹᱨ ᱤᱧ ᱠᱟᱱᱟ᱾ ᱩᱫᱽᱜᱟᱹᱨ ᱨᱮ ᱯᱷᱮᱱ ᱪᱟᱹᱞᱩ ᱠᱟᱱᱟ ᱱᱚᱜᱼᱚ ᱱᱚᱰᱮ᱾ ᱯᱷᱮᱱ ᱦᱟᱣᱟ ᱵᱟᱭ ᱵᱟᱡᱟᱜ ᱠᱟᱱᱟ᱾ ᱟᱨ ᱦᱮᱡ ᱵᱟᱲᱟ ᱠᱟᱛᱮ ᱚᱱᱮ ᱚᱱᱠᱟ ᱫᱟᱜ ᱠᱚ ᱧᱩ ᱵᱟᱲᱟ ᱦᱩᱭᱱᱟ, ᱤᱥᱠᱮ ᱵᱟᱫ ᱠᱤᱪᱷᱩ ᱜᱷᱟᱹᱲᱤᱡ ᱨᱮᱥᱴ ᱦᱩᱭᱱᱟ, ᱨᱮᱥᱴ ᱯᱚᱨᱮ ᱦᱟᱸᱜ ᱫᱟᱠᱟ ᱠᱚ ᱡᱚᱢ ᱵᱟᱲᱟ ᱦᱩᱭᱱᱟ, ᱫᱟᱜ ᱢᱟᱹᱲᱤ ᱠᱚ, ᱫᱟᱠᱟ ᱫᱚ ᱱᱤᱛᱚᱜ ᱫᱚ ᱵᱟᱝ᱾ ᱟᱨ ᱱᱤᱛᱚᱜ ᱫᱚ ᱦᱟᱸᱜ ᱞᱮ ᱪᱟᱞᱟᱜ ᱠᱟᱱᱟᱞᱮ, ᱚᱠᱟ ᱛᱮᱵᱚᱱ ᱪᱟᱞᱟᱜ ᱠᱟᱱᱟ? ᱵᱷᱚᱠᱛᱟ ᱧᱮᱞ᱾ ᱵᱷᱚᱠᱛᱟ ᱧᱮᱞ ᱞᱮ ᱪᱟᱞᱟᱜ ᱠᱟᱱᱟ, ᱠᱚᱯᱲᱟ ᱥᱮᱫ ᱨᱮ ᱥᱮ? ᱠᱚᱯᱲᱟ ᱞᱟᱦᱟ ᱥᱮᱫ ᱨᱮ᱾ ᱦᱮᱸ᱾ ᱛᱚ ᱴᱷᱤᱠ ᱜᱮᱭᱟ, ᱱᱤᱛᱚᱜ ᱫᱚ ᱟᱞᱮ ᱯᱮ ᱦᱚᱲ ᱞᱮ ᱪᱟᱞᱟᱜ ᱠᱟᱱᱟ ᱦᱟᱸᱜ᱾ ᱚᱱᱮ ᱡᱟᱥᱢᱤᱱ ᱦᱮᱢᱵᱨᱚᱢ᱾ ᱦᱮᱸ᱾ ᱟᱨ ᱮᱱᱛᱮ ᱨᱮᱦᱚᱸ ᱟᱹᱰᱤ ᱥᱤᱛᱩᱝ ᱵᱩᱡᱷᱟᱹᱜ ᱠᱟᱱᱟ ᱥᱮ᱾ ᱛᱚ ᱴᱷᱤᱠ ᱜᱮᱭᱟ, ᱱᱚᱣᱟ ᱥᱤᱛᱩᱝ ᱥᱤᱛᱩᱝ ᱜᱮᱵᱚᱱ ᱪᱟᱞᱟᱜᱼᱟ᱾ ᱱᱤᱛᱚᱜ ᱦᱟᱸᱜ ᱱᱚᱜᱼᱚᱭ ᱧᱮᱞᱚᱜ ᱠᱟᱱᱟ, ᱠᱤᱪᱷᱩ ᱵᱟᱝ ᱵᱤᱞᱚᱢ ᱠᱟᱛᱮ ᱧᱮᱞᱟᱵᱚᱱ ᱱᱚᱰᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ᱾ ᱫᱮᱠᱷᱟᱣ ᱟᱯᱮᱭᱟᱞᱮ᱾ ᱟᱨ ᱱᱤᱛᱚᱜ ᱦᱟᱸᱜ ᱱᱚᱜᱼᱚᱭ ᱢᱚᱦᱞᱤ ᱥᱩᱨ ᱨᱮ ᱢᱮᱱᱟᱜ ᱞᱮᱭᱟ᱾ ᱟᱫᱚ ᱱᱚᱰᱮ ᱠᱷᱚᱱ ᱫᱚ ᱚᱠᱟ ᱥᱮᱫ ᱪᱟᱞᱟᱣ ᱠᱟᱱᱟ ᱰᱟᱦᱟᱨ ᱫᱚ ᱵᱟᱞᱮ ᱧᱮᱞ ᱟᱠᱟᱫᱼᱟ᱾ ᱟᱫᱚ ᱠᱤᱱ ᱦᱤᱡᱩᱜ ᱠᱟᱱ ᱛᱟᱞᱮᱭᱟ, ᱩᱱᱠᱤᱱ ᱰᱩᱞᱩᱝ ᱜᱟᱹᱰᱤ ᱵᱟᱞᱟ ᱠᱤᱱ ᱦᱤᱡᱩᱜ ᱠᱟᱱᱟ, ᱩᱱᱠᱤᱱ ᱦᱟᱸᱜ ᱠᱤᱱ ᱚᱠᱟ ᱥᱮᱱ ᱠᱤᱱ ᱪᱟᱞᱟᱜᱼᱟ ᱞᱟᱹᱭ ᱟᱞᱮᱭᱟ ᱠᱤᱱ ᱦᱟᱸᱜ, ᱦᱮᱸ ᱥᱮ᱾ ᱟᱹᱠᱤᱱ ᱠᱤᱱ ᱞᱟᱦᱟ ᱟᱠᱟᱱᱟ᱾ ᱟᱫᱚ ᱢᱤᱫ ᱢᱤᱫ ᱜᱮᱞᱮ ᱦᱤᱡᱩᱜ ᱠᱟᱱ ᱛᱟᱦᱮᱱᱟ, ᱟᱫᱚ ᱠᱟᱹᱴᱤᱡ ᱟᱞᱮ ᱫᱚᱞᱮ ᱞᱟᱦᱟ ᱧᱚᱜ ᱮᱱᱟ, ᱟᱹᱠᱤᱱ ᱟᱹᱰᱤ ᱥᱯᱤᱰ ᱠᱤᱱ ᱦᱤᱡᱩᱜ ᱠᱟᱱᱟ᱾ ᱟᱫᱚ ᱟᱹᱠᱤᱱ ᱛᱚᱨᱟ ᱧᱮᱞ ᱫᱟᱲᱮᱭᱟᱠᱤᱱ ᱠᱟᱱᱟ ᱯᱮ, ᱟᱞᱮ ᱠᱷᱚᱱ ᱦᱚᱸ ᱟᱨᱚ ᱥᱯᱤᱰ ᱠᱤᱱ ᱦᱤᱡᱩᱜ ᱠᱟᱱ ᱛᱟᱦᱮᱸᱫ, 40-50 ᱥᱯᱤᱰ ᱛᱮᱠᱤᱱ ᱦᱤᱡᱩᱜ ᱠᱟᱱ ᱛᱟᱦᱮᱸᱫ᱾ ᱟᱫᱚ ᱴᱷᱤᱠ ᱜᱮᱭᱟ, ᱱᱤᱛᱚᱜ ᱦᱟᱸᱜ ᱠᱤᱱ ᱢᱟᱲᱟᱝ ᱠᱟᱱᱟ, ᱟᱞᱮ ᱢᱟᱞᱮ ᱟᱫ ᱟᱠᱟᱱᱟ ᱥᱮ᱾ ᱴᱷᱤᱠ ᱜᱮᱭᱟ, ᱟᱨ ᱱᱚᱰᱮ ᱨᱮᱞᱣᱮ ᱜᱮᱴ ᱦᱟᱸᱜ ᱞᱮ ᱧᱟᱢ ᱟᱠᱟᱫᱼᱟ᱾ ᱨᱮᱞᱣᱮ ᱜᱮᱴ ᱨᱮ ᱱᱚᱰᱮ ᱴᱨᱮᱱ ᱯᱟᱨᱚᱢᱚᱜ ᱠᱟᱱᱟ᱾ ᱟᱫᱚ ᱯᱟᱨᱚᱢ ᱮᱱᱟ, ᱠᱷᱩᱞᱟᱹᱣ ᱠᱟᱱᱟ ᱥᱮ? ᱡᱟᱥᱴ ᱦᱚᱲ ᱠᱚ ᱦᱤᱡᱩᱜ ᱥᱮᱱ ᱯᱟᱨᱚᱢᱚᱜ ᱠᱟᱱᱟ ᱠᱚ᱾ ᱛᱟᱦᱚᱞᱮ ᱟᱞᱮ ᱯᱟᱨᱚᱢᱚᱜ ᱟᱞᱮ ᱛᱚᱵᱮ ᱱᱤᱛᱚᱜ᱾ ᱯᱮᱭᱟ ᱵᱟᱝ ᱜᱮ? ᱱᱚᱰᱮ ᱵᱚᱠᱛᱟ ᱢᱮᱞᱟ ᱧᱮᱞ ᱠᱟᱛᱮ, ᱟᱫᱚ ᱱᱤᱛᱚᱜ ᱫᱚ ᱨᱩᱣᱟᱹᱲ ᱦᱩᱭᱩᱜ ᱞᱟᱹᱜᱤᱫ ᱚᱲᱟᱜ ᱥᱮᱱ ᱜᱮ᱾ ᱟᱫᱚ ᱟᱹᱰᱤ ᱱᱟᱯᱟᱭ ᱦᱩᱭᱱᱟ, ᱯᱷᱟᱥᱴ ᱴᱟᱭᱤᱢ ᱧᱮᱞ ᱤᱭᱟᱹ ᱠᱟᱛᱮ ᱧᱮᱞ ᱦᱩᱭᱱᱟ᱾ ᱟᱪᱪᱷᱟ, ᱱᱚᱣᱟ ᱵᱟᱨᱮᱛᱮ ᱦᱟᱸᱜ ᱢᱮᱰᱟᱢ ᱵᱚᱱ ᱠᱩᱞᱤ ᱧᱚᱜᱮᱭᱟ, ᱪᱮᱫ ᱞᱮᱠᱟ ᱵᱩᱡᱷᱟᱹᱣ ᱠᱮᱜᱼᱟ? ᱟᱪᱪᱷᱟ, ᱢᱟᱥᱮ ᱞᱟᱹᱭ ᱢᱮ, ᱪᱮᱫ ᱞᱮᱠᱟᱢ ᱵᱩᱡᱷᱟᱹᱣ ᱠᱮᱜᱼᱟ ᱱᱚᱣᱟ ᱧᱮᱞ ᱠᱟᱛᱮ? ᱵᱮᱥ ᱜᱤᱧ ᱵᱩᱡᱷᱟᱹᱣ ᱠᱮᱜᱼᱟ᱾ ᱦᱮᱸ᱾ ᱵᱮᱥ ᱜᱤᱧ ᱧᱮᱞ ᱠᱮᱜᱼᱟ ᱟᱨ ᱩᱫᱽᱜᱟᱹᱨ ᱫᱚᱢᱮ ᱩᱫᱽᱜᱟᱹᱨ ᱠᱟᱱ ᱛᱟᱦᱮᱸᱫ, ᱵᱚᱦᱚᱜ ᱦᱟᱹᱥᱩ ᱠᱤᱫᱤᱧᱟ᱾ ᱢᱟᱱᱮ ᱟᱹᱰᱤ ᱥᱚᱠᱛᱚ ᱠᱚ ᱵᱷᱤᱲ, ᱟᱹᱰᱤ ᱥᱚᱠᱛᱚ ᱠᱚ ᱵᱷᱤᱲ ᱞᱮᱜᱼᱟ, ᱚᱱᱟ ᱠᱷᱟᱹᱛᱤᱨ ᱛᱮ᱾ ᱦᱚᱲ ᱵᱷᱤᱲ ᱨᱮ ᱵᱚᱦᱚᱜ ᱦᱟᱹᱥᱩ ᱩᱛᱟᱹᱨ ᱠᱤᱫᱤᱧᱟ᱾ ᱦᱮᱡ ᱮᱱᱟᱞᱤᱧ ᱱᱟᱛᱮ ᱜᱟᱹᱰᱤ ᱡᱟᱦᱟᱸ ᱨᱮᱞᱮ ᱛᱤᱸᱜᱩ ᱟᱠᱟᱫᱼᱟ, ᱚᱸᱰᱮ ᱞᱤᱧ ᱦᱮᱡ ᱛᱮ ᱛᱤᱸᱜᱩ ᱟᱠᱟᱱᱟᱞᱤᱧ ᱵᱤᱴᱤ ᱥᱟᱞᱟᱜ᱾ ᱴᱷᱤᱠ ᱜᱮᱭᱟ, ᱟᱹᱰᱤ ᱥᱚᱠᱛᱚ ᱠᱚ ᱵᱷᱤᱲ ᱟᱠᱟᱫᱼᱟ, ᱚᱸᱰᱮ ᱢᱟ ᱥᱚᱠᱛᱚ ᱠᱚ ᱵᱷᱤᱲ ᱟᱠᱟᱫᱼᱟ, ᱯᱞᱟᱥ ᱱᱚᱛᱮ ᱨᱮᱦᱚᱸ ᱥᱚᱠᱛᱚ ᱠᱚ ᱵᱷᱤᱲ ᱟᱠᱟᱫᱼᱟ᱾ ᱛᱚ ᱱᱤᱛᱚᱜ ᱫᱚ ᱦᱟᱸᱜ ᱪᱟᱵᱟᱭᱮᱱᱟ, ᱟᱫᱚ ᱟᱞᱮ ᱦᱚᱸᱞᱮ ᱪᱟᱞᱟᱜᱼᱟ ᱚᱲᱟᱜ, ᱪᱮᱫᱟᱜ ᱥᱮ ᱟᱹᱭᱩᱵ ᱢᱟ ᱟᱹᱭᱩᱵ ᱠᱟᱱᱟ ᱟᱨ ᱰᱟᱦᱟᱨ ᱦᱚᱸ ᱥᱟᱺᱜᱤᱧ ᱜᱮᱭᱟ, ᱡᱤᱞᱤᱧ ᱜᱮᱭᱟ, ᱦᱮᱸ ᱥᱮ? ᱦᱚᱨ ᱫᱚ ᱟᱹᱰᱤ ᱥᱟᱺᱜᱤᱧ ᱜᱮᱭᱟ, ᱚᱠᱛᱚ ᱮᱢᱟ ᱠᱚᱢ ᱜᱮᱭᱟ᱾ ᱛᱚ ᱴᱷᱤᱠ ᱜᱮᱭᱟ᱾ ᱟᱪᱪᱷᱟ ᱵᱤᱴᱤ, ᱟᱢ ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱞᱮᱠᱟᱢ ᱵᱩᱡᱷᱟᱹᱣ ᱠᱮᱜᱼᱟ ᱧᱮᱞ ᱠᱟᱛᱮ? ᱴᱷᱤᱠ ᱜᱮᱭᱟ᱾ ᱦᱮᱸ? ᱴᱷᱤᱠ ᱜᱮᱭᱟ ᱛᱚ᱾